ᱫᱤᱠᱩ ᱛᱮᱫᱚ ᱥᱚᱨᱥᱟ ᱟᱨ ᱦᱚᱲ ᱛᱮᱫᱚ ᱛᱩᱲᱤ, ᱫᱤᱠᱩ ᱛᱮᱫᱚ ᱥᱚᱨᱥᱟ ᱟᱨ ᱦᱚᱲ ᱛᱮᱫᱚ ᱛᱩᱲᱤ᱾ ᱛᱮᱦᱮᱧ ᱫᱚᱧ ᱩᱫᱩᱜ ᱟᱯᱮᱭᱟ ᱱᱩᱱᱩ ᱥᱤᱯᱤ ᱢᱤᱫᱴᱮᱱ ᱠᱩᱲᱤ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱛᱮᱦᱮᱧ ᱫᱚ ᱟᱵᱟᱨᱚ ᱤᱱᱥᱴᱟᱜᱨᱟᱢ ᱨᱮᱭᱟᱜ ᱴᱷᱟᱨᱠᱤ ᱨᱤᱞᱥ ᱤᱧ ᱟᱹᱜᱩ ᱟᱠᱟᱫ ᱛᱟᱵᱚᱱᱟ᱾ ᱛᱮᱦᱮᱧᱟᱜ ᱨᱤᱞᱥ ᱫᱚ ᱦᱩᱭᱩᱜ ᱠᱟᱱᱟ ᱠᱩᱲᱤ ᱜᱤᱫᱽᱨᱟᱹ ᱱᱤᱭᱮ᱾ ᱟᱨ ᱱᱩᱭ ᱠᱩᱲᱤ ᱜᱤᱫᱽᱨᱟᱹ ᱟᱡ ᱟᱡ ᱜᱮ ᱱᱤᱡᱮ ᱱᱩᱱᱩᱭ ᱥᱤᱯᱤᱭᱮᱫ ᱛᱟᱭᱟ᱾ ᱤᱧ ᱫᱚᱧ ᱢᱮᱱᱮᱫ ᱛᱟᱦᱮᱱᱟ ᱡᱮ ᱠᱩᱲᱤ ᱜᱤᱫᱽᱨᱟᱹ ᱱᱩᱱᱩ ᱫᱚ ᱞᱟᱹᱴᱩᱜᱼᱟ ᱡᱚᱠᱷᱚᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱫᱟᱵᱠᱟᱣ ᱠᱚᱣᱟ᱾ ᱳ ᱵᱟᱵᱟ, ᱚᱱᱟ ᱛᱟᱦᱞᱮ ᱤᱧᱟᱹᱜ ᱫᱷᱟᱨᱚᱱᱟ ᱫᱚ ᱵᱷᱩᱞ ᱛᱟᱦᱮᱸ ᱠᱟᱱᱟ᱾ ᱠᱩᱲᱤ ᱜᱤᱫᱽᱨᱟᱹ ᱱᱤᱡᱮ ᱱᱤᱡᱮ ᱫᱟᱵᱟᱣ ᱛᱮᱜᱮ ᱱᱩᱱᱩ ᱠᱚ ᱞᱟᱹᱴᱩᱭᱮᱫᱟ᱾ ᱵᱚᱞᱮᱱ ᱠᱤ? ᱵᱷᱤᱰᱤᱭᱳ ᱡᱩᱛ ᱞᱟᱦᱟᱨᱮ ᱱᱩᱭ ᱠᱩᱲᱤᱭᱟᱜ ᱚᱸᱰᱮ ᱜᱮ ᱱᱚᱡᱚᱨ ᱞᱟᱜᱟᱣ ᱮᱱ ᱛᱤᱧᱟᱹ᱾ ᱱᱩᱭ ᱫᱚ ᱛᱟᱦᱞᱮ ᱫᱚᱢᱮ ᱠᱚ ᱫᱟᱵᱠᱟᱣ ᱠᱟᱫᱮᱭᱟ, ᱫᱚᱢᱮ ᱞᱟᱹᱴᱩ ᱞᱟᱹᱴᱩ ᱜᱮᱛᱟᱭᱟ᱾ ᱳ ᱵᱟᱵᱟ, ᱛᱟᱭᱚᱢ ᱛᱮ ᱧᱮᱞᱮ ᱠᱟᱱᱟ ᱟᱡ ᱟᱡ ᱜᱮ ᱥᱤᱯᱤᱭᱮ᱾ ᱢᱟᱱᱮ ᱠᱩᱲᱤ ᱜᱤᱫᱽᱨᱟᱹ ᱦᱚᱸ ᱠᱚᱢ ᱫᱚ ᱵᱟᱝ ᱠᱚ ᱴᱷᱟᱹᱨᱠᱤᱭᱟ, ᱪᱮᱫ ᱮᱢ ᱢᱮᱱᱟ? ᱟᱡ ᱟᱡ ᱥᱮ ᱟᱡ ᱱᱤᱡᱮ ᱱᱤᱡᱮ ᱛᱮᱜᱮ ᱥᱤᱯᱤ ᱠᱟᱛᱮ ᱠᱚ ᱞᱟᱹᱴᱩᱭᱮᱫ ᱛᱟᱠᱚᱣᱟ᱾ ᱱᱤᱛᱚᱜ ᱫᱚ ᱵᱚᱭᱯᱷᱨᱮᱱᱰ ᱨᱮᱭᱟᱜ ᱫᱚᱨᱠᱟᱨ ᱵᱟᱹᱱᱩᱜᱼᱟ᱾ ᱱᱚᱣᱟ ᱠᱟᱹᱴᱩᱵ ᱛᱮᱫᱚ ᱦᱟᱱᱟ ᱠᱚ ᱵᱷᱩᱜᱟᱹᱜ ᱮᱫ ᱛᱟᱠᱚᱣᱟ, ᱥᱤᱞ ᱠᱚ ᱨᱟᱹᱯᱩᱫ ᱮᱫ ᱛᱟᱠᱚᱣᱟ, ᱟᱨ ᱫᱟᱵᱟᱣ ᱫᱟᱵᱟᱣ ᱛᱮᱫᱚ ᱱᱚᱣᱟ ᱠᱚ ᱤᱭᱟᱹᱭᱮᱫ ᱛᱟᱠᱚᱣᱟ, ᱞᱟᱹᱴᱩᱭᱮᱫ ᱛᱟᱠᱚᱣᱟ ᱠᱚ᱾ ᱵᱷᱟᱭ ᱨᱮ ᱵᱷᱟᱭ, ᱪᱮᱫ ᱡᱟᱢᱟᱱᱟ ᱦᱮᱡ ᱮᱱᱟ᱾ ᱠᱚᱲᱟ ᱜᱤᱫᱽᱨᱟᱹ ᱫᱚ ᱡᱚᱨᱩᱨᱟᱛ ᱜᱮ ᱵᱟᱹᱱᱩᱜᱼᱟ ᱱᱩᱠᱩ ᱠᱩᱲᱤ ᱜᱤᱫᱽᱨᱟᱹᱣᱟᱜ ᱫᱚ᱾ ᱱᱚᱣᱟ ᱠᱟᱹᱴᱩᱵ ᱟᱨ ᱱᱚᱣᱟ ᱛᱤ ᱛᱮ ᱵᱟᱥ, ᱡᱚᱛᱚ ᱠᱤᱪᱷᱩ ᱠᱚ ᱠᱚᱨᱟᱣ ᱮᱫᱟ᱾ ᱱᱚᱣᱟ ᱛᱤ ᱛᱮᱫᱚ ᱦᱟᱸᱰᱮ ᱥᱟᱡᱟᱣ ᱫᱟᱠᱚ, ᱟᱨ ᱱᱚᱣᱟ ᱛᱤ ᱛᱮᱫᱚ ᱢᱟᱱᱮ ᱥᱤᱯᱤᱭᱮᱫ ᱛᱟᱠᱚ ᱠᱚ, ᱵᱟᱥ, ᱦᱟᱱᱟ ᱦᱚᱸ ᱯᱷᱟᱸᱠᱚᱜ ᱠᱟᱱᱟ ᱟᱨ ᱱᱚᱣᱟ ᱦᱚᱸ ᱞᱟᱹᱴᱩᱜ ᱠᱟᱱᱟ᱾ কি আশ্চর্য কথা! ᱟᱯᱮ ᱜᱮᱯᱮ ᱥᱤᱯᱤ ᱞᱟᱹᱴᱩᱭᱮᱫ ᱛᱟᱯᱮᱭᱟ ᱯᱮ, ᱜᱩᱛᱩ ᱵᱷᱩᱜᱟᱹᱜ ᱮᱫ ᱛᱟᱯᱮᱭᱟ ᱯᱮ, ᱛᱟᱦᱞᱮ ᱟᱞᱮ ᱠᱚᱲᱟ ᱜᱤᱫᱽᱨᱟᱹ ᱫᱚᱞᱮ ᱪᱤᱠᱟᱹᱭᱟ? ᱟᱞᱮ ᱫᱚ ᱱᱚᱣᱟ ᱥᱟᱱᱛᱤ ᱫᱚ ᱵᱟᱞᱮ ᱧᱟᱢᱟ ᱡᱮ ᱟᱞᱮ ᱜᱮᱞᱮ ᱜᱩᱛᱩ ᱵᱷᱩᱜᱟᱹᱜ ᱛᱟᱠᱚ ᱡᱟᱦᱟᱸᱭᱟᱜ, ᱟᱞᱮ ᱥᱤᱯᱤ ᱥᱤᱯᱤ ᱛᱮᱞᱮ ᱞᱟᱹᱴᱩᱭ ᱛᱟᱠᱚ᱾ ᱚᱱᱟ ᱠᱚᱲᱟ ᱜᱤᱫᱽᱨᱟᱹᱣᱟᱜ ᱛᱚ ᱦᱟᱡᱟᱨ ᱨᱚᱠᱚᱢ ᱥᱚᱯᱱᱚ ᱛᱟᱦᱮᱱᱟ, ᱟᱨ ᱟᱯᱮ ᱠᱩᱲᱤ ᱧᱮᱞᱮᱫ ᱯᱮᱭᱟ, ᱟᱯᱮ ᱟᱯᱮ ᱛᱮᱜᱮ ᱠᱚᱲᱟ ᱜᱤᱫᱽᱨᱟᱹᱣᱟᱜ ᱥᱚᱯᱱᱚ ᱯᱮ ᱨᱟᱹᱯᱩᱫ ᱮᱫᱟ᱾ ᱟᱢ ᱫᱟᱵᱟᱣ ᱛᱮᱫᱚ ᱢᱚᱡᱟᱢ ᱟᱹᱭᱠᱟᱹᱣ ᱮᱫᱟ ᱠᱤ? ᱚᱱᱟ ᱫᱚ ᱮᱴᱟᱜ ᱦᱚᱲ ᱠᱚ ᱫᱟᱵᱟᱣ ᱛᱟᱢ ᱠᱷᱟᱡ ᱢᱚᱡᱟᱢ ᱟᱹᱭᱠᱟᱹᱣᱟ, ᱥᱮ ᱫᱚ ᱟᱢ ᱱᱤᱡᱮ ᱱᱤᱡᱮ ᱜᱮᱢ ᱫᱟᱵᱟᱣ ᱮᱫᱟ? ᱚᱱᱠᱟ ᱛᱮᱫᱚᱧ ᱟᱸᱡᱚᱢ ᱠᱟᱫᱟ ᱡᱮ ᱢᱚᱡᱟ ᱵᱟᱝ ᱟᱹᱭᱠᱟᱹᱜ ᱛᱟᱦᱮᱱᱟ, ᱡᱮ ᱠᱚᱲᱟ ᱜᱤᱫᱽᱨᱟᱹ ᱜᱮ ᱫᱟᱵᱟᱣ ᱛᱟᱢᱟᱭ ᱛᱚᱵᱮ ᱡᱟᱹᱱᱤᱡ ᱜᱮ ᱢᱚᱡᱟ ᱦᱩᱭᱩᱜᱼᱟ᱾ ᱟᱢ ᱫᱚ ᱚᱱᱟ ᱥᱩᱠ ᱫᱚ ᱡᱟᱹᱱᱤᱡ ᱵᱟᱝ ᱦᱟᱛᱟᱣ ᱥᱟᱱᱟᱭᱮᱫ, ᱚᱱᱟ ᱞᱟᱹᱜᱤᱫ ᱟᱢ ᱟᱢ ᱛᱮᱜᱮ ᱴᱤᱯᱟᱹᱣ ᱴᱤᱯᱟᱹᱣ ᱛᱮᱢ ᱞᱟᱹᱴᱩᱭᱮᱫ ᱛᱟᱢᱟ ᱚᱱᱟ ᱡᱤᱱᱤᱥ ᱠᱚᱫᱚ᱾ ᱵᱚᱞᱮᱱ ᱠᱤ? ᱟᱨ ᱚᱱᱟ ᱦᱚᱸ ᱢᱮᱱᱟ ᱩᱠᱩᱨᱮ ᱵᱟᱝ, ᱚᱱᱟ ᱫᱚ ᱯᱟᱵᱽᱞᱤᱠ ᱯᱞᱮᱥ ᱨᱮ ᱪᱟᱞᱟᱣ ᱠᱟᱛᱮ ᱥᱤᱯᱤ ᱵᱟᱲᱟᱭᱮᱫ ᱛᱮ ᱱᱤᱡᱮ ᱱᱤᱡᱮ ᱠᱮᱢᱮᱨᱟ ᱥᱟᱵ ᱠᱟᱛᱮ᱾ ᱛᱟᱭᱟ᱾ ᱢᱟᱱᱮ ᱪᱮᱫ ᱮᱢ ᱢᱮᱱᱟ, ᱩᱱᱠᱩ ᱟᱭᱟᱜ ᱫᱷᱟᱨᱮ ᱯᱟᱥᱮ ᱦᱚᱲ ᱧᱮᱞ ᱠᱚᱢ, ᱜᱟᱹᱰᱤ ᱠᱚᱛᱮ ᱠᱚ ᱛᱟᱵᱚᱜ ᱠᱟᱱᱟ, ᱛᱤᱸᱜᱩ ᱵᱟᱲᱟᱭ ᱠᱟᱱᱟ ᱠᱚ, ᱩᱱᱠᱩ ᱫᱚ ᱵᱟᱝ ᱠᱚ ᱧᱮᱞᱮ ᱠᱟᱱᱟ ᱡᱮ ᱪᱮᱫ ᱞᱮᱠᱟᱱ ᱪᱷᱤᱸᱫᱽᱨᱤ ᱟᱹᱭᱢᱟᱹᱭ ᱠᱟᱱᱟᱭ ᱱᱩᱭ ᱫᱚ, ᱟᱡ ᱟᱡ ᱜᱮ ᱥᱤᱯᱤᱭᱮᱫᱟ᱾ ᱩᱱᱠᱩ ᱦᱚᱲ ᱜᱮ ᱢᱮᱛᱟ ᱠᱚᱢ ᱡᱮ ᱥᱤᱯᱤ ᱠᱟᱹᱛᱤᱧ ᱯᱮ, ᱩᱱᱟᱹᱜ ᱜᱮ ᱡᱩᱫᱤ ᱥᱟᱱᱟᱣ ᱠᱟᱜ ᱢᱮᱠᱷᱟᱱ ᱨᱳᱰ ᱨᱮ, ᱚᱲᱟᱜ ᱨᱮ ᱦᱮᱡ ᱠᱟᱛᱮ ᱢᱮᱱᱟ ᱡᱮ ᱩᱠᱩ ᱩᱠᱩ ᱛᱮᱭ ᱫᱟᱵᱟᱣ ᱮᱫᱟ, ᱥᱮ ᱫᱚ ᱵᱟᱝ, ᱱᱩᱭ ᱫᱚ ᱚᱱᱱᱚ ᱞᱮᱵᱷᱮᱞ ᱨᱮ ᱪᱷᱤᱸᱫᱽᱨᱤ ᱟᱹᱭᱢᱟᱹᱭ ᱠᱟᱱᱟᱭ᱾ ᱟᱡ ᱟᱡ ᱛᱮᱜᱮ ᱥᱤᱯᱤᱭᱮᱫᱟ, ᱚᱱᱟ ᱦᱚᱸ ᱦᱚᱲ ᱥᱟᱢᱟᱝ ᱠᱚᱨᱮ᱾ ᱩᱱᱠᱩ ᱦᱚᱲ ᱠᱚ ᱧᱮᱞ ᱞᱮᱢ ᱠᱷᱟᱱ ᱪᱮᱫ ᱠᱚ ᱢᱚᱱᱮᱭᱟ? ᱪᱤᱞᱤ ᱱᱟᱪᱱᱤᱱᱟ ᱟᱢ ᱫᱚ, ᱪᱷᱤ᱾ কি মানুষ রে বাবা, ছি। ছি, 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 ছি। ᱢᱟᱱᱮ ᱤᱱᱥᱴᱟᱜᱨᱟᱢ ᱨᱮ ᱵᱷᱟᱭᱨᱟᱞᱚᱜ ᱞᱟᱹᱜᱤᱫ ᱡᱚᱛᱚ ᱠᱤᱪᱷᱩᱢ ᱠᱚᱨᱟᱣ ᱫᱟᱲᱮᱭᱟᱜᱼᱟ ᱵᱟᱝ? ᱪᱷᱤ, ᱟᱢᱟᱜ ᱢᱟᱱ ᱥᱚᱢᱢᱟᱱ ᱪᱟᱞᱟᱜ ᱠᱟᱱ, ᱱᱚᱛᱮ ᱫᱚ ᱵᱟᱢ ᱤᱭᱟᱹᱭᱮᱫᱟ᱾ ᱟᱢᱟᱜ ᱮᱱᱛᱮ ᱵᱟᱢ ᱪᱤᱱᱛᱟᱹᱭᱮᱫᱟ, ᱚᱲᱟᱜ ᱨᱮᱱ ᱦᱚᱲᱟᱜ ᱫᱚ ᱪᱤᱱᱛᱟᱹᱭ ᱢᱮ᱾ ᱚᱱᱟ ᱵᱷᱤᱰᱤᱭᱳ ᱧᱮᱞ ᱠᱟᱛᱮ ᱦᱚᱲ ᱪᱮᱫ ᱠᱚ ᱢᱮᱱᱟ, ᱱᱩᱠᱩ ᱚᱲᱟᱜ ᱨᱮᱱ ᱦᱚᱲ ᱡᱟᱹᱱᱤᱡ ᱱᱚᱝᱠᱟᱱ ᱜᱮᱭᱟ ᱠᱚ ᱡᱚᱛᱚ ᱦᱚᱲ᱾ ᱟᱢᱨᱮᱱ ᱚᱲᱟᱜ ᱨᱮᱱ ᱦᱚᱲ ᱡᱩᱫᱤ ᱠᱚ ᱢᱚᱡᱽ ᱜᱮ ᱛᱟᱦᱮᱱᱟ, ᱩᱱᱠᱩᱣᱟᱜ ᱤᱭᱟᱹ ᱪᱮᱫ ᱦᱩᱭᱩᱜ ᱛᱟᱠᱚᱣᱟ? ᱚᱱᱟ ᱵᱷᱤᱰᱤᱭᱳ ᱠᱚ ᱧᱮᱞ ᱠᱷᱟᱡ ᱞᱮᱵᱮᱫ ᱛᱩᱫ ᱢᱮᱭᱟ ᱠᱚ ᱚᱱᱟ ᱚᱲᱟᱜ ᱠᱷᱚᱡ᱾ ᱪᱷᱤᱸᱫᱽᱨᱤ ᱠᱟᱱᱟᱭ᱾ ᱟᱨ ᱡᱟᱶᱟᱭ ᱢᱟ ᱚᱠᱚᱭ ᱵᱟᱝ ᱠᱚ ᱠᱩᱥᱤᱭᱟᱜ, ᱮᱢᱚᱱ ᱞᱤᱱ ᱞᱤᱱ ᱛᱮ ᱟᱢᱜᱮᱢ ᱤᱭᱟᱹᱣ ᱠᱟᱫᱟ, ᱦᱟᱱᱟ ᱦᱚᱸ ᱡᱟᱹᱱᱤᱡ ᱦᱚᱴᱚᱨ ᱦᱚᱴᱚᱨ ᱛᱮᱢ ᱵᱷᱩᱜᱟᱹᱜ ᱠᱟᱫᱟ, ᱜᱩᱦᱟ ᱪᱟᱵᱟᱣ ᱠᱟᱫᱟ, ᱚᱠᱚᱭ ᱟᱢ ᱫᱚᱭ ᱠᱩᱥᱤᱭᱟᱢᱟ? ᱪᱷᱤᱸᱫᱽᱨᱤ ᱡᱚᱛᱚ᱾ तुम्हें शर्म है कुछ? कुछ शर्म हया है? ᱠᱚᱲᱟ ᱜᱤᱫᱽᱨᱟᱹ ᱫᱚ ᱩᱱᱟᱹᱜ ᱪᱷᱤᱸᱫᱽᱨᱟ ᱫᱚ ᱵᱟᱹᱧ ᱧᱮᱞ ᱠᱟᱜ, ᱠᱩᱲᱤ ᱜᱤᱫᱽᱨᱟᱹ ᱫᱚ ᱮᱛᱚ ᱪᱷᱤᱸᱫᱽᱨᱤ ᱵᱟᱝ, ᱟᱢᱟᱜ ᱥᱟᱢᱟᱱ ᱢᱮᱱᱟᱜ ᱛᱟᱢ ᱠᱷᱟᱡ ᱫᱚ ᱢᱟᱱᱮ ᱡᱟ ᱦᱚᱵᱟᱨ ᱛᱟᱹᱭᱟᱢ, ᱡᱚᱛᱚ ᱠᱤᱪᱷᱩᱢ ᱥᱤᱯᱤ ᱤᱭᱟᱹᱭ ᱛᱟᱢᱟ, ᱞᱟᱹᱵᱤᱫ ᱠᱟᱛᱟᱢᱟ᱾ ᱪᱷᱤ ᱪᱷᱤ, ᱠᱚᱲᱟ ᱜᱤᱫᱽᱨᱟᱹ ᱞᱟᱹᱜᱤᱫ ᱫᱚ ᱪᱮᱫ ᱜᱮ ᱵᱟᱢ ᱫᱚᱦᱚᱭᱟ᱾ ᱪᱷᱤ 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 ᱪᱷᱤ, ᱠᱚᱲᱟ ᱜᱤᱫᱽᱨᱟᱹ ᱛᱟᱦᱞᱮ ᱚᱱᱟ ᱠᱚᱞᱟ ᱥᱟᱵ ᱠᱟᱛᱮ ᱫᱚ ᱠᱷᱟᱹᱞᱤ ᱠᱚ ᱦᱤᱞᱟᱹᱣᱟ᱾ ᱪᱤᱞᱤᱱᱟ, ᱠᱚᱲᱟ ᱜᱤᱫᱽᱨᱟᱹ ᱜᱮ ᱪᱟᱱᱥ ᱮᱢᱟ ᱠᱚᱢ ᱱᱟᱭ ᱛᱚ, ᱵᱚᱭᱯᱷᱨᱮᱱᱰ ᱜᱮ ᱯᱷᱟᱴᱟᱣ ᱠᱟᱭ ᱢᱮ᱾ ᱵᱚᱭᱯᱷᱨᱮᱱᱰ ᱟᱨ ᱟᱢ ᱚᱱᱠᱟ ᱜᱮ ᱱᱚᱝᱠᱟ ᱨᱤᱞᱥ ᱵᱮᱱᱟᱣ ᱠᱟᱛᱮ ᱵᱚᱭᱯᱷᱨᱮᱱᱰ ᱜᱮ ᱤᱭᱟᱹ ᱥᱤᱯᱤ ᱦᱚᱪᱚᱭᱮᱢ, ᱥᱮ ᱵᱟᱝ ᱟᱢ ᱱᱤᱡᱮ ᱱᱤᱡᱮᱢ ᱥᱤᱯᱤᱭᱮᱫᱟ᱾ ᱛᱟᱛᱮ ᱠᱚᱲᱟ ᱜᱤᱫᱽᱨᱟᱹ ᱦᱚᱸᱠᱚ ᱠᱩᱥᱤᱭᱟᱜᱼᱟ, ᱵᱟᱝ ᱟᱡ ᱛᱮᱫᱚ ᱵᱟᱭ ᱥᱤᱯᱤᱭᱮᱫᱟ, ᱟᱡ ᱨᱮᱱ ᱵᱚᱭᱯᱷᱨᱮᱱᱰ ᱜᱮ ᱥᱤᱯᱤ ᱦᱚᱪᱚᱭᱮ ᱠᱟᱱᱟ᱾ ᱥᱮ ᱫᱚ ᱵᱟᱝ, ᱱᱚᱣᱟ ᱵᱷᱤᱰᱤᱭᱳ ᱨᱮ ᱟᱢ ᱜᱮᱢ ᱥᱤᱯᱤᱭᱮᱫᱟ ᱟᱨ ᱦᱚᱲᱮᱢ ᱤᱭᱟᱹ ᱤᱱᱥᱴᱟᱜᱨᱟᱢ ᱨᱮᱢ ᱯᱳᱥᱴ ᱮᱫᱟ, ᱛᱚ ᱦᱚᱲ ᱫᱚ ᱵᱟᱝ ᱠᱚ ᱞᱟᱞᱦᱟᱜ ᱠᱟᱱᱟ ᱠᱤ ᱡᱟᱦᱟᱸᱭ ᱟᱢᱟᱜ ᱵᱷᱤᱰᱤᱭᱳ ᱠᱚ ᱧᱮᱞ ᱮᱫᱟ ᱩᱱᱠᱩ ᱫᱚ? ᱛᱟᱣ ᱥᱚᱛᱛᱚ᱾ ᱳ ᱵᱷᱟᱭ, ᱩᱱᱟᱹᱜ ᱜᱚᱨᱚᱢᱤ, ᱩᱱᱟᱹᱜ ᱜᱟᱨᱢᱤ ᱪᱟᱲᱦᱟᱣ ᱟᱠᱟᱫ ᱢᱮᱭᱟ᱾ ᱫᱟᱜ ᱫᱩᱞ ᱛᱮᱫᱚ ᱛᱷᱩᱲᱟᱹᱭᱮᱢ ᱴᱷᱟᱱᱰᱟᱜᱼᱟ᱾ ᱠᱚᱲᱟ ᱜᱤᱫᱽᱨᱟᱹ ᱪᱟᱱᱥ ᱮᱢᱟ ᱠᱚᱢ, ᱠᱚᱲᱟ ᱜᱤᱫᱽᱨᱟᱹ ᱠᱚ ᱴᱷᱟᱱᱰᱟ ᱜᱚᱜ ᱠᱟᱢᱟ᱾ ᱥᱚᱛᱛᱤ? 100% ᱥᱚᱛᱛᱤ᱾ ᱟᱢ ᱟᱢ ᱛᱮᱜᱮᱢ ᱥᱤᱯᱤᱭᱮᱫᱟ, ᱟᱢ ᱟᱢ ᱛᱮᱜᱮ ᱫᱟᱜ ᱫᱩᱞ ᱠᱟᱛᱮ ᱫᱚ ᱚᱱᱟ ᱫᱚ ᱵᱟᱝ ᱴᱷᱟᱱᱰᱟᱜᱼᱟ᱾ ᱠᱚᱲᱟ ᱜᱤᱫᱽᱨᱟᱹᱣᱟᱜ ᱠᱚᱞᱟ ᱦᱟᱛᱟᱣ ᱢᱮ, ᱢᱤᱫ ᱪᱷᱚᱴ ᱴᱷᱟᱱᱰᱟ ᱩᱛᱟᱹᱨᱚᱜᱼᱟ᱾ ᱚᱱᱠᱟ ᱠᱟᱛᱮ ᱫᱚ ᱛᱤ ᱛᱮᱫᱚ ᱵᱟᱢ ᱴᱷᱟᱱᱰᱟᱜᱼᱟ, ᱟᱢᱟᱜ ᱯᱷᱤᱝᱜᱟᱨ ᱛᱮᱫᱚ᱾ ᱚᱱᱟ ᱫᱚ ᱠᱚᱲᱟ ᱜᱤᱫᱽᱨᱟᱹ ᱠᱚᱣᱟᱜ ᱥᱟᱵᱚᱞ ᱛᱮᱜᱮᱢ ᱴᱷᱟᱱᱰᱟᱜᱼᱟ᱾ ᱥᱮ ᱫᱚ ᱵᱟᱝ ᱠᱷᱟᱹᱞᱤ ᱫᱟᱜ ᱮᱢ ᱫᱩᱞ ᱡᱚᱱᱟᱜ ᱠᱟᱱᱟ, ᱫᱟᱜ ᱫᱩᱞ ᱛᱮ ᱟᱨᱚᱢ ᱞᱚᱞᱚᱜᱼᱟ᱾ ᱛᱤᱱᱟᱹᱜ ᱨᱚᱦᱚᱲᱚᱜ ᱛᱟᱢᱟ, ᱩᱱᱟᱹᱜ ᱟᱨᱚᱢ ᱞᱚᱞᱚᱜᱼᱟ᱾ ᱛᱟᱛᱮ ᱠᱚᱲᱟ ᱜᱤᱫᱽᱨᱟᱹ ᱜᱮ ᱪᱟᱱᱥ ᱮᱢᱟᱭ ᱢᱮ, ᱴᱷᱟᱱᱰᱟ ᱜᱚᱜ ᱠᱟᱢᱟ᱾ ᱩᱱᱟᱹᱜ ᱡᱩᱫᱤ ᱜᱚᱨᱚᱢᱮᱢ ᱟᱹᱭᱠᱟᱹᱣᱮᱫ ᱠᱷᱟᱡ, ᱫᱟᱜ ᱫᱩᱞ ᱛᱮᱦᱚᱸ ᱡᱩᱫᱤ ᱴᱷᱟᱱᱰᱟ ᱵᱟᱢ ᱟᱹᱭᱠᱟᱹᱣᱮᱫ ᱠᱷᱟᱡ᱾ ᱩᱱᱟᱹᱜ ᱜᱟᱨᱢᱤ ᱪᱟᱲᱦᱟᱣ ᱟᱠᱟᱫ ᱢᱮᱭᱟ ᱡᱮ ᱥᱟᱢᱲᱟᱣ ᱵᱟᱢ ᱥᱟᱢᱲᱟᱜ ᱠᱟᱱᱟ᱾ ᱥᱟᱨᱟᱫᱤᱱ ᱜᱮ ᱚᱸᱰᱮ ᱜᱮ ᱛᱤ ᱪᱟᱞᱟᱜ ᱠᱟᱱ ᱛᱟᱢᱟ᱾ ᱵᱟᱯ ᱨᱮ ᱵᱟᱯ, ᱤᱱᱥᱴᱟᱜᱨᱟᱢ ᱛᱮᱠᱚ ᱥᱤᱲᱤᱡ ᱪᱟᱵᱟ ᱠᱮᱫᱟ ᱱᱩᱠᱩ ᱠᱚᱜᱮ᱾ ᱟᱨ ᱪᱮᱫ ᱮᱢ ᱢᱮᱱᱟ? शर्म करो, भगवान से डरो, भोसड़ी वालों, भगवान से डरो। ᱱᱩᱠᱩ ᱫᱚ ᱯᱷᱳᱱ ᱥᱟᱵ ᱥᱟᱵ ᱛᱮᱜᱮ ᱠᱚ ᱜᱟᱹᱲᱢᱟᱨᱟᱣ ᱠᱟᱱᱟ, ᱮᱠᱫᱚᱢ ᱪᱷᱤᱸᱫᱽᱨᱤ ᱪᱟᱵᱟᱭᱮᱱᱟ ᱠᱚ᱾ ᱟᱠᱚ ᱠᱚ ᱛᱮᱜᱮ ᱠᱚ ᱥᱤᱯᱤᱭᱮᱫᱟ, ᱟᱠᱚ ᱠᱚ ᱛᱮᱜᱮ ᱠᱚ ᱜᱩᱛᱩᱭᱮᱫᱟ, ᱢᱟᱱᱮ ᱪᱮᱫ ᱮᱢ ᱢᱮᱱᱟ, ᱠᱚᱲᱟ ᱜᱤᱫᱽᱨᱟᱹ ᱞᱟᱹᱜᱤᱫ ᱫᱚ ᱪᱮᱫ ᱜᱮ ᱵᱟᱝ ᱠᱚ ᱵᱟᱧᱪᱟᱣ ᱫᱚᱦᱚ ᱟᱠᱟᱫᱟ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱱᱩᱭ ᱪᱷᱤᱸᱫᱽᱨᱤ ᱫᱚ ᱟᱨ ᱛᱤᱱᱟᱹᱜ ᱮᱢ ᱨᱳᱥᱴᱮᱭᱟ? ᱱᱚᱣᱟ ᱠᱚ ᱵᱷᱤᱰᱤᱭᱳ ᱟᱨᱚ ᱤᱭᱩᱴᱩᱵᱽ ᱨᱮᱧ ᱩᱫᱩᱜ ᱞᱮᱠᱷᱟᱡ ᱤᱭᱩᱴᱩᱵᱽ ᱟᱨᱚ ᱤᱭᱟᱹᱧᱟᱹᱭ ᱦᱟᱸᱜ, ᱵᱷᱤᱰᱤᱭᱳ ᱚᱪᱚᱜ ᱠᱟᱹᱛᱤᱧᱟ, ᱪᱮᱱᱮᱞ ᱜᱮ ᱦᱟᱸᱜ ᱰᱤᱞᱤᱴ ᱜᱚᱫ ᱠᱟᱹᱛᱤᱧᱟ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱮᱫᱟ ᱛᱚ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱᱟ ᱯᱮ ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱚᱛᱚ ᱯᱮ ᱫᱟᱵᱟᱣ, ᱡᱟᱛᱮ ᱱᱚᱝᱠᱟᱱᱟᱜ ᱵᱷᱤᱰᱤᱭᱳ ᱜᱮ ᱡᱚᱛᱚ ᱦᱚᱲ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾